ᱠᱤᱱ ᱰᱟᱝᱨᱤ ᱮᱸᱜᱟᱛ ᱥᱟᱞᱟ ᱜᱚᱲᱟ ᱜᱮ ᱵᱟᱹᱠᱤᱱ ᱵᱚᱞᱚᱱᱟ᱾ ᱦᱮᱸᱫᱟᱭᱟ, ᱟᱹᱵᱤᱱ ᱫᱚ ᱛᱤᱱᱟᱹᱜ ᱵᱮᱲᱟ ᱱᱚᱝᱠᱟ ᱞᱤᱧ ᱜᱩᱯᱤ ᱟᱹᱪᱩᱨ ᱵᱤᱱᱟ? ᱥᱚᱡᱷᱮ ᱠᱟᱛᱷᱟᱧ ᱢᱮᱛᱟᱵᱤᱱ ᱠᱟᱱᱟ, ᱥᱚᱡᱷᱮ ᱜᱚᱲᱟ ᱨᱮ ᱯᱟᱹᱪᱷᱞᱟᱹ ᱥᱮᱱ ᱛᱮᱵᱤᱱ ᱵᱚᱞᱚᱱᱟ, ᱟᱨ ᱵᱟᱝᱠᱷᱟᱱ ᱮᱸᱜᱟᱢ ᱵᱤᱱ ᱦᱟᱯᱟ ᱵᱤᱱ ᱧᱮᱞᱮᱜᱼᱟ, ᱵᱮᱥ ᱴᱷᱤᱠ ᱤᱧ ᱯᱟᱲᱟᱣ ᱵᱤᱱ᱾ ᱡᱟᱶᱟᱭ, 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 ᱦᱮᱡ ᱮᱱᱟ ᱵᱤᱱ ᱡᱟᱶᱟᱭ᱾ ᱱᱟᱯᱟᱭ ᱮᱱᱟ, ᱱᱟᱯᱟᱭ ᱮᱱᱟ᱾ ᱮ ᱜᱚ, ᱟᱸᱡᱚᱢᱮᱜᱼᱟᱢ? ᱮ ᱢᱟᱥᱮ ᱯᱟᱨᱠᱚᱢ ᱛᱟᱱᱟᱜ, ᱚᱦᱚ, ᱡᱟᱶᱟᱭ ᱫᱮᱞᱟ, ᱦᱳᱭ, ᱱᱟᱛᱮ ᱜᱮ ᱫᱮᱞᱟ᱾ ᱡᱟᱶᱟᱭ, ᱦᱟᱯᱮ ᱟᱹᱵᱤᱱ ᱱᱚᱰᱮ ᱛᱟᱦᱮᱸ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱟᱢ ᱟᱭᱳ ᱢᱟ ᱚᱠᱟ ᱥᱮᱱ ᱪᱚ ᱮᱱᱛᱮ ᱪᱮᱫ ᱠᱚᱪᱚᱭ ᱥᱟᱞᱟ᱾ ᱴᱷᱤᱠ᱾ ᱮ ᱜᱚ, ᱟᱸᱡᱚᱢᱮᱜᱼᱟᱢ? ᱫᱮ ᱞᱚᱴᱟ ᱫᱟᱜ ᱠᱚ᱾ ᱡᱟᱶᱟᱭ, ᱦᱟᱯᱮ ᱯᱟᱨᱠᱚᱢ ᱴᱷᱤᱠ ᱜᱮᱭᱟ, ᱴᱷᱤᱠ᱾ ᱮ ᱜᱚ, ᱢᱟᱭᱟᱢ ᱦᱤᱡᱩᱜ ᱠᱟᱱᱟ ᱥᱮ? ᱮ ᱡᱟᱶᱟᱭ ᱦᱮᱡ ᱟᱠᱟᱱᱟ, ᱞᱚᱴᱟ ᱫᱟᱜ ᱠᱚ᱾ ᱚᱦᱚ, ᱱᱩᱭ ᱦᱚᱲ ᱫᱚ ᱵᱷᱟᱞᱟ᱾ ᱫᱮᱞᱟ, ᱫᱮᱞᱟ, ᱦᱤᱡᱩᱜ ᱢᱮ, ᱫᱮᱞᱟ᱾ ᱛᱤᱱᱟᱹᱜ ᱫᱤᱱ ᱛᱟᱭᱚᱢ ᱡᱟᱶᱟᱭ ᱦᱮᱡ ᱟᱠᱟᱱᱟ᱾ ᱚᱲᱟᱜ ᱨᱮ ᱢᱤᱫᱴᱟᱝ ᱠᱩᱥᱤ ᱠᱟᱛᱷᱟ ᱠᱟᱱᱟ ᱥᱮ? ᱦᱮᱸ ᱜᱚ, ᱡᱟᱶᱟᱭ ᱦᱮᱡ ᱟᱠᱟᱱᱟ᱾ ᱡᱟᱶᱟᱭ ᱦᱮᱡ ᱟᱠᱟᱱᱟ᱾ ᱢᱟ, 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 ᱞᱚᱴᱟ ᱫᱟᱜ ᱠᱚ ᱮᱢᱟᱭ ᱢᱮ, ᱢᱟ᱾ ᱪᱮᱫ ᱵᱤᱱ ᱞᱟᱹᱭᱟ? ᱡᱟᱶᱟᱭ, ᱱᱤᱭᱟᱹ ᱛᱮᱜᱮ ᱟᱹᱨᱩᱵᱚᱜ ᱵᱤᱱ, ᱟᱫᱚ ᱫᱚᱥᱨᱟ ᱫᱚ ᱟᱹᱞᱤᱧ ᱫᱚ ᱵᱟᱹᱞᱤᱧ ᱪᱟᱞᱟᱣ ᱫᱟᱲᱮᱭᱟᱜᱼᱟ᱾ ᱡᱟᱶᱟᱭ ᱜᱚ, ᱦᱟᱲᱟᱢ ᱦᱚᱲ ᱵᱩᱰᱷᱤ ᱮᱨᱟ ᱦᱚᱲ ᱠᱟᱛᱷᱟ᱾ ᱦᱳᱭ, ᱦᱳᱭ᱾ ᱟᱨ ᱫᱟᱜ ᱵᱟᱨ ᱯᱮ ᱡᱚᱠᱷᱟ ᱛᱤᱱᱟᱹᱜ ᱜᱟᱭ ᱰᱟᱸᱰᱟ ᱦᱚᱸᱛᱟᱭ ᱰᱟᱸᱰᱟ᱾ ᱚᱱᱟ ᱡᱟᱦᱟᱸ ᱦᱤᱨᱤᱡ ᱟᱠᱟᱱᱟ, ᱚᱱᱟ ᱠᱚᱨᱮ ᱜᱮ ᱠᱟᱴᱟ ᱠᱚᱫᱚ ᱞᱮᱣᱰᱷᱟ ᱯᱷᱟᱨᱪᱟ ᱠᱚ ᱧᱚᱜᱚᱜ ᱢᱮ᱾ ᱞᱮᱣᱰᱷᱟ ᱯᱷᱟᱨᱪᱟ ᱟᱹᱞᱤᱧ ᱢᱟ᱾ ᱦᱳᱭ, ᱞᱮᱣᱰᱷᱟ ᱯᱷᱟᱨᱪᱟ ᱧᱚᱜᱚᱜ ᱢᱮ᱾ ᱡᱟᱶᱟᱭ, ᱡᱟᱶᱟᱭ, ᱢᱟ, ᱢᱟ᱾ ᱟᱫᱚ ᱡᱟᱶᱟᱭ, ᱚᱠᱟ ᱥᱮᱱ ᱠᱷᱚᱱᱟᱜ ᱵᱤᱱ ᱦᱮᱡ ᱮᱱᱟ? ᱟᱫᱚ ᱦᱚᱯᱚᱱ ᱮᱨᱟᱧ ᱢᱟ ᱵᱟᱹᱵᱤᱱ ᱟᱹᱜᱩ ᱛᱚᱨᱟ ᱞᱮᱫᱮ ᱫᱚ᱾ ᱦᱳᱭ ᱜᱚ, ᱡᱟᱶᱟᱭ ᱦᱚᱯᱚᱱ ᱮᱨᱟᱧ ᱫᱚ ᱵᱟᱹᱵᱤᱱ ᱟᱹᱜᱩ ᱛᱚᱨᱟ ᱞᱮᱫᱮᱭᱟ᱾ ᱟᱹᱞᱤᱧ ᱫᱚ ᱠᱟᱹᱢᱤ ᱞᱤᱧ ᱥᱮᱱ ᱞᱮᱱᱟ, ᱵᱩᱡᱷᱟᱹᱣ, ᱦᱟᱭᱫᱨᱟᱵᱟᱫᱽ, ᱦᱟᱭᱫᱨᱟᱵᱟᱫᱽ ᱠᱷᱚᱱ᱾ ᱚᱠᱚᱭᱟᱜ ᱵᱟᱹᱫᱽ ᱡᱟᱶᱟᱭ? ᱚᱠᱚᱭᱟᱜ ᱵᱟᱹᱫᱽ? ᱚᱠᱚᱭᱟᱜ ᱵᱟᱹᱫᱽ? ᱦᱟᱭᱫᱨᱟᱵᱟᱫᱽ ᱠᱷᱚᱱ ᱞᱤᱧ ᱦᱤᱡᱩᱜ ᱠᱟᱱᱟ᱾ ᱚᱠᱚᱭ ᱵᱟᱹᱫᱽ ᱠᱷᱚᱱ ᱵᱤᱱ ᱦᱤᱡᱩᱜ ᱠᱟᱱᱟ ᱵᱤᱱ? ᱡᱟᱶᱟᱭ, ᱚᱠᱚᱭᱟᱜ ᱵᱟᱹᱫᱽ ᱠᱷᱚᱱ ᱵᱤᱱ ᱦᱤᱡᱩᱜ ᱠᱟᱱᱟ ᱟᱹᱵᱤᱱ ᱫᱚ? ᱮᱭᱳ, ᱵᱟᱹᱵᱤᱱ ᱵᱩᱡᱷᱟᱹᱣᱮᱜᱼᱟ? ᱦᱟᱭᱫᱨᱟᱵᱟᱫᱽ ᱠᱷᱚᱱ ᱞᱤᱧ ᱦᱤᱡᱩᱜ ᱠᱟᱱᱟ, ᱦᱟᱭᱫᱨᱟᱵᱟᱫᱽ᱾ ᱚ ᱦᱚᱸ, ᱦᱟᱭᱫᱨᱟ ᱦᱟᱲᱟᱢᱟᱜ ᱵᱟᱹᱫᱽ ᱠᱷᱚᱱ? ᱠᱟᱹᱢᱤ ᱠᱷᱚᱱᱮ ᱦᱤᱡᱩᱜ ᱠᱟᱱᱟ, ᱦᱟᱭᱫᱨᱟ ᱦᱟᱲᱟᱢᱟᱜ ᱵᱟᱹᱫᱽ ᱠᱷᱚᱱ᱾ ᱵᱟᱝᱟ, ᱵᱟᱝᱟ, ᱵᱟᱹᱵᱤᱱ ᱵᱩᱡᱷᱟᱹᱣ ᱞᱮᱜᱼᱟ, ᱚᱱᱮ ᱦᱟᱭᱫᱨᱟ ᱦᱟᱲᱟᱢᱟᱜ ᱵᱟᱹᱫᱽ ᱫᱚ ᱵᱟᱝᱟ᱾ ᱟᱫᱚ? ᱟᱫᱚ ᱦᱟᱭᱫᱨᱟᱵᱟᱫᱽ ᱱᱚᱣᱟ ᱫᱚ ᱢᱤᱫᱴᱮᱱ ᱡᱟᱭᱜᱟ ᱨᱮᱱᱟᱜ ᱧᱩᱛᱩᱢ᱾ ᱢᱟᱱᱮ ᱵᱟᱦᱨᱮ ᱫᱤᱥᱚᱢ ᱠᱟᱹᱢᱤ ᱞᱤᱧ ᱥᱮᱱ ᱞᱮᱱᱟ, ᱚᱸᱰᱮ ᱠᱷᱚᱡ ᱞᱤᱧ ᱦᱤᱡᱩᱜ ᱠᱟᱱᱟ, ᱵᱚᱥ ᱞᱤᱧ ᱯᱷᱮᱞ ᱮᱱ ᱠᱷᱟᱹᱛᱤᱨ ᱱᱚᱸᱰᱮ ᱞᱤᱧ ᱵᱟᱥᱟᱜᱼᱟ ᱛᱮᱦᱮᱧ ᱫᱚ᱾ ᱟᱪᱪᱷᱟ᱾ ᱦᱮᱸ ᱜᱚ, ᱡᱟᱶᱟᱭ ᱵᱟᱥᱟᱜᱼᱟ᱾ ᱵᱟᱥᱟᱜᱼᱟ, ᱵᱟᱦᱨᱮ ᱫᱤᱥᱚᱢ ᱠᱟᱹᱢᱤ ᱪᱟᱞᱟᱜ᱾ ᱦᱳᱭ᱾ ᱟᱢᱟᱜ ᱵᱩᱡᱷᱟᱹᱣ ᱜᱮ ᱵᱟᱢ ᱵᱩᱡᱷᱟᱹᱣ ᱛᱟᱦᱮᱸᱫ᱾ ᱟᱫᱚ ᱟᱢ ᱫᱚ ᱜᱟᱯᱟ, ᱵᱷᱮᱞᱟ ᱨᱮᱢ ᱵᱩᱡᱷᱟᱹᱣᱮᱫᱼᱟ᱾ ᱜᱟᱯᱟ ᱥᱮᱛᱟᱜ ᱨᱤᱧ ᱩᱴᱷᱟᱹᱜᱼᱟ᱾ ᱟᱪᱪᱷᱟ᱾ ᱦᱮᱸ, ᱴᱷᱤᱠ ᱜᱮᱭᱟ, ᱡᱟᱶᱟᱭ᱾ ᱴᱷᱤᱠ ᱜᱮᱭᱟ, ᱵᱟᱥᱟᱜ ᱟᱵᱤᱱ ᱟᱫᱚ᱾ ᱦᱮᱸ ᱜᱚ᱾ ᱦᱟᱴ ᱥᱮᱱ ᱠᱚᱜᱮ ᱪᱟᱞᱟᱜ ᱛᱟᱵᱚᱱ ᱢᱮ, ᱟᱫᱚ ᱪᱮᱫ ᱤᱧ ᱞᱟᱹᱭᱟ? ᱦᱳᱭ, ᱦᱟᱴ ᱥᱮᱱ ᱜᱮ᱾ ᱪᱮᱫ ᱮᱢ ᱞᱟᱹᱭᱟ? ᱦᱳᱭ, ᱡᱟᱶᱟᱭ᱾ ᱩᱛᱩ ᱠᱚ ᱵᱟᱹᱱᱩᱜᱼᱟ ᱵᱟ? ᱩᱛᱩ ᱠᱚ ᱴᱷᱤᱠ ᱜᱮᱭᱟ, ᱪᱟᱵᱟ ᱯᱩᱭᱥᱟᱹ᱾ ᱟᱠᱟᱱᱟ᱾ ᱡᱟᱶᱟᱭ ᱞᱟᱹᱜᱤᱫ ᱮᱜᱳ ᱴᱷᱮᱢᱟ ᱛᱮᱭᱟᱜ ᱜᱮ ᱯᱩᱭᱥᱟᱹ, ᱯᱩᱭᱥᱟᱹ ᱞᱤᱧ ᱮᱢᱮᱫᱼᱟ, ᱫᱩ, ᱫᱩ, ᱵᱮᱜᱽ ᱟᱹᱜᱩᱭ ᱵᱤᱱ ᱫᱩ᱾ ᱮᱜᱳ, ᱢᱟᱥᱮ ᱪᱟᱞᱟᱝ ᱵᱮᱜᱽ ᱟᱹᱜᱩ ᱧᱚᱜ ᱠᱟᱜ ᱢᱮ᱾ ᱟᱢ ᱦᱟᱲᱟᱢ ᱦᱚᱲ, ᱤᱧ ᱜᱮᱢ ᱤᱧ ᱪᱟᱞᱟᱜ ᱟᱹᱧ, ᱦᱟᱴᱤᱧ ᱪᱟᱞᱟᱜᱼᱟ, ᱡᱟᱶᱟᱭ ᱞᱟᱹᱜᱤᱫ ᱥᱟᱢᱟᱱᱤᱧ ᱟᱹᱜᱩᱭᱟ᱾ ᱛᱮᱦᱮᱧ ᱫᱚ ᱡᱟᱶᱟᱭᱮ ᱵᱟᱥᱟᱜ ᱠᱟᱱᱟ, ᱵᱩᱡᱷᱟᱹᱣ ᱠᱮᱜᱼᱟᱢ? ᱢᱟ, ᱢᱟ, ᱦᱤᱡᱩᱜ ᱢᱮ ᱫᱮᱞᱟ᱾ ᱦᱮᱡ ᱜᱚᱫᱚᱜ ᱢᱮ ᱫᱮᱞᱟ, ᱦᱟᱴ ᱥᱮᱱ ᱟᱨᱚ ᱟᱹᱭᱩᱵ ᱩᱛᱟᱹᱨᱚᱜ ᱠᱟᱱᱟ᱾ ᱟᱨᱚ ᱦᱟᱱᱛᱮ ᱪᱟᱞᱟᱜ ᱦᱩᱭᱩᱜᱼᱟ ᱤᱧᱟᱹᱜ ᱥᱮ ᱵᱟᱝᱟ? ᱱᱮ, ᱱᱮ, ᱥᱟᱵ ᱢᱮ, ᱞᱚᱜᱚᱱ, ᱞᱚᱜᱚᱱ᱾ ᱡᱟᱶᱟᱭ, ᱱᱮ, ᱱᱮ, ᱢᱟᱥᱮ᱾ ᱯᱩᱭᱥᱟᱹ ᱱᱮ᱾ ᱮ ᱜᱚ, 100 ᱴᱟᱠᱟ᱾ ᱮ ᱜᱚ, ᱦᱮᱸ᱾ ᱛᱮᱦᱮᱧ ᱫᱚᱧ ᱟᱹᱬᱤᱡ ᱫᱟᱠᱟ ᱟᱵᱟᱨ ᱡᱤᱞ ᱛᱟᱱᱟᱜ ᱟᱹᱜᱩᱭ ᱢᱮ᱾ ᱦᱮᱸ, ᱧᱮᱞ ᱟᱞᱟᱝ, ᱟᱫᱚ ᱧᱮᱞ ᱟᱞᱟᱝ᱾ ᱫᱩ, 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 ᱞᱚᱜᱚᱱ, ᱞᱚᱜᱚᱱ᱾ ᱫᱩ, ᱫᱩ, ᱞᱚᱜᱚᱱ ᱪᱟᱞᱟᱜ ᱢᱮ, ᱫᱩ᱾ ᱢᱟ ᱛᱚᱵᱮ ᱡᱟᱶᱟᱭ, ᱦᱮᱸ, ᱦᱮᱸ᱾ ᱛᱟᱦᱮᱸ ᱦᱟᱛᱟᱲ ᱵᱮᱱ ᱠᱷᱟᱹᱞᱤ ᱢᱤᱫ ᱜᱷᱟᱹᱲᱤᱡ᱾ ᱴᱷᱤᱠ ᱜᱮᱭᱟ᱾ ᱢᱤᱫ ᱜᱷᱟᱹᱲᱤᱡ ᱵᱮᱱ ᱛᱟᱦᱮᱸ ᱞᱮᱱ ᱠᱷᱟᱱ ᱥᱮᱱ ᱜᱚᱫᱚᱜ ᱠᱟᱱᱟ᱾ ᱴᱷᱤᱠ ᱜᱮᱭᱟ᱾ ᱟᱨ ᱥᱚᱸᱜᱮᱧ ᱨᱩᱣᱟᱹᱲ ᱦᱤᱡᱩᱜ ᱠᱟᱱᱟ᱾ ᱴᱷᱤᱠ ᱢᱟ ᱜᱮᱭᱟ, ᱜᱚ, ᱴᱷᱤᱠ᱾ ᱦᱮᱸ, ᱡᱟᱶᱟᱭ, ᱢᱟ ᱡᱟᱶᱟᱭ ᱡᱤᱨᱟᱹᱜ ᱵᱤᱱ, ᱛᱟᱦᱮᱱ ᱠᱟᱱᱟᱭ ᱱᱟᱦᱟᱜ᱾ ᱱᱚᱰᱮ ᱡᱤᱨᱟᱹᱣ ᱧᱚᱜᱚᱜ ᱵᱤᱱ, ᱵᱮᱜᱽ ᱠᱚᱧ ᱯᱮᱨᱮᱡ ᱛᱟᱹᱵᱤᱱᱟ᱾ ᱵᱟᱯᱨᱮ, ᱵᱚᱦᱚᱜ ᱠᱚ ᱴᱮᱱᱥᱚᱱ ᱪᱟᱵᱟᱭᱮᱱᱟ᱾ ᱱᱚᱣᱟ ᱱᱟᱹᱭᱦᱟᱹᱨ ᱨᱤᱧ ᱦᱮᱡ ᱮᱱ ᱠᱷᱟᱱ ᱫᱚ ᱤᱧᱟᱹᱜ ᱴᱮᱱᱥᱚᱱ ᱵᱟᱲᱦᱟᱜᱼᱟ᱾ ᱱᱟᱹᱭᱦᱟᱹᱨ ᱴᱮᱱᱥᱚᱱ ᱟᱹᱰᱤ ᱜᱟᱱ ᱜᱮ᱾ ᱪᱮᱫ ᱤᱧ ᱞᱟᱹᱭᱟ, ᱱᱩᱠᱤᱱ ᱦᱟᱲᱟᱢ ᱵᱩᱰᱷᱤ ᱪᱤᱠᱟᱹ ᱛᱮᱠᱤᱱ ᱛᱟᱦᱮᱱ ᱠᱟᱱᱟ, ᱪᱮᱫ ᱠᱤᱱ ᱡᱚᱢᱮᱜᱼᱟ, ᱚᱱᱟ ᱠᱚᱧ ᱩᱭᱦᱟᱹᱨᱮᱫ ᱠᱷᱟᱱ ᱦᱟᱦᱟᱲᱟ ᱜᱤᱧ ᱵᱩᱡᱷᱟᱹᱣᱮᱫᱼᱟ᱾ ᱛᱮᱦᱮᱧ ᱤᱧ ᱦᱟᱭᱫᱨᱟᱵᱟᱫᱽ ᱠᱷᱚᱱᱤᱧ ᱦᱮᱡ ᱟᱠᱟᱱᱟ, ᱞᱟᱹᱭᱮᱫᱼᱟ ᱠᱤᱱ ᱦᱟᱭᱫᱟᱨ ᱦᱟᱲᱟᱢᱟᱜ ᱵᱟᱹᱫᱽ ᱠᱷᱚᱱᱮᱢ ᱦᱮᱡ ᱟᱠᱟᱱᱟ᱾ ᱪᱮᱫ ᱞᱤᱧ ᱞᱟᱹᱭᱟ, ᱪᱮᱫ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱡᱟᱦᱟᱸ ᱟᱠᱟᱱ ᱜᱮ, ᱦᱟᱯᱮ ᱩᱱᱤ ᱦᱟᱴ ᱠᱷᱚᱱᱮ ᱦᱮᱡ ᱞᱮᱱ ᱜᱮ, ᱟᱫᱚ ᱤᱱᱟᱹ ᱛᱟᱭᱚᱢ ᱪᱮᱫ ᱠᱚᱠᱤᱱ ᱵᱮᱵᱚᱥᱛᱷᱟᱭᱮᱫᱼᱟ᱾ ᱜᱟᱯᱟ ᱥᱮᱛᱟᱜ ᱨᱤᱧ ᱩᱴᱷᱟᱹᱜᱼᱟ ᱡᱟᱦᱟᱸ ᱞᱮᱠᱟ ᱨᱮᱜᱮ᱾ ᱦᱟᱯᱮᱧ ᱜᱤᱛᱤᱡ ᱦᱟᱛᱟᱲ ᱞᱮᱱ ᱜᱮ᱾ ᱢᱟᱥᱮ, ᱦᱟᱴ ᱠᱷᱚᱱ ᱫᱚᱢ ᱨᱩᱣᱟᱹᱲ ᱦᱮᱡ ᱮᱱᱟ? ᱨᱩᱣᱟᱹᱲ ᱜᱚᱫ ᱮᱱᱟᱹᱧ ᱛᱟᱞᱟᱝ ᱵᱩᱰᱷᱤ, ᱟᱨ ᱟᱞᱚᱢ ᱞᱟᱹᱭᱟ᱾ ᱢᱟᱥᱮ, ᱢᱟᱥᱮ, ᱪᱮᱫ ᱠᱚᱢ ᱟᱹᱜᱩ ᱟᱠᱟᱫᱼᱟ? ᱟᱢ ᱫᱟᱠᱟ ᱪᱚᱸᱫᱟ ᱟᱠᱟᱫ ᱟᱢ ᱥᱮ ᱵᱟᱝᱟ ᱞᱟᱹᱭ ᱢᱮᱥᱮ? ᱤᱧ ᱟᱹᱲᱤᱡ ᱫᱟᱠᱟ ᱟᱠᱟᱫᱼᱟ, ᱚᱠᱟ ᱞᱮᱠᱟᱢ ᱵᱩᱡᱷᱟᱹᱣ ᱠᱮᱫᱟ? ᱱᱟᱯᱟᱭ ᱠᱟᱢ ᱡᱟᱶᱟᱭ ᱯᱮᱲᱟ ᱦᱮᱡ ᱟᱠᱟᱱᱟ᱾ ᱱᱚᱜᱼᱚᱭ ᱵᱮᱜᱽ ᱨᱮ ᱪᱮᱫ ᱠᱚᱧ ᱟᱹᱜᱩ ᱟᱠᱟᱫ? ᱪᱮᱫ ᱠᱚ? ᱪᱮᱫ ᱠᱚ ᱵᱤᱱ ᱟᱹᱜᱩ ᱠᱟᱜᱼᱟ? ᱮ ᱵᱟ, 100 ᱴᱟᱠᱟᱧ ᱮᱢᱟᱫ ᱵᱤᱱ ᱫᱚ ᱦᱟᱴ ᱵᱟᱴ ᱵᱟᱠᱷᱨᱟ, ᱢᱤᱫᱴᱟᱝ ᱵᱮᱸᱜᱟᱲ ᱜᱮ ᱦᱩᱭ ᱞᱮᱱᱟ᱾ ᱡᱟᱶᱟᱭ, ᱪᱮᱫ ᱵᱤᱱ ᱞᱟᱹᱭᱟ? ᱢᱤᱫᱴᱟᱝ ᱟᱹᱞᱩ ᱦᱩᱭ ᱞᱮᱱᱟ, ᱢᱤᱫᱴᱟᱝ ᱵᱤᱞᱟᱹᱛᱤ ᱦᱩᱭ ᱞᱮᱱᱟ, ᱟᱫᱚ ᱵᱟᱹᱱᱩᱜᱼᱟ᱾ ᱡᱟᱶᱟᱭ, ᱠᱟᱛᱷᱟ ᱫᱚ ᱦᱩᱭᱩᱜ ᱠᱟᱱᱟ, ᱟᱹᱵᱤᱱ ᱡᱟᱦᱟᱸ ᱞᱮᱠᱟ ᱵᱤᱱ ᱮᱢᱟᱫᱤᱧ ᱛᱟᱦᱮᱸᱫ, 100 ᱴᱟᱠᱟ, ᱚᱱᱟ ᱫᱚ ᱤᱱᱠᱟᱹ ᱜᱤᱧ ᱟᱹᱜᱩ᱾ ᱢᱟᱥᱮ, ᱢᱟᱥᱮ᱾ ᱵᱤᱞᱟᱹᱛᱤᱧ ᱵᱟᱪᱷᱟᱣᱮᱫ ᱛᱟᱦᱮᱸᱫ᱾ ᱵᱷᱤᱲ ᱧᱚᱜ ᱜᱮ ᱛᱟᱦᱮᱸ ᱠᱟᱱᱟ᱾ ᱢᱤᱫᱴᱟᱝ ᱵᱤᱞᱟᱹᱛᱤ ᱵᱮᱜᱽ ᱨᱤᱧ ᱥᱟᱢᱵᱟᱣ ᱠᱚ᱾ ᱟᱪᱪᱷᱟ, ᱟᱪᱪᱷᱟ᱾ ᱟᱹᱞᱩ ᱫᱚᱠᱟᱱᱤᱧ ᱪᱟᱞᱟᱣ ᱮᱱᱟ᱾ ᱚᱸᱰᱮ ᱦᱚᱸ ᱚᱱᱠᱟ ᱜᱮ ᱨᱮᱰᱮᱫ ᱪᱤᱨᱤᱡ᱾ ᱟᱹᱞᱩᱧ ᱵᱟᱪᱷᱟᱣᱮᱫ ᱛᱟᱦᱮᱸᱫ᱾ ᱦᱟᱲᱟᱢ ᱦᱚᱲ ᱵᱮᱪᱟᱨᱟ ᱵᱟᱹᱧ ᱛᱩᱞ ᱫᱟᱲᱮᱭᱟᱜᱼᱟ᱾ ᱟᱪᱪᱷᱟ, ᱟᱪᱪᱷᱟ᱾ ᱢᱤᱫᱴᱟᱝ ᱥᱟᱢᱵᱟᱣ ᱟᱹᱜᱩ ᱠᱮᱜᱼᱟ᱾ ᱮ ᱜᱚ, ᱮ ᱜᱚ, ᱤᱱᱟᱹᱜ ᱜᱮ ᱛᱷᱤᱨᱚᱜ ᱢᱮ᱾ ᱦᱳᱭ, ᱡᱟᱦᱟᱸ ᱠᱟᱱ ᱜᱮ, ᱱᱤᱭᱟᱹ ᱜᱮ ᱨᱟᱯᱟᱜ ᱠᱟᱛᱮ ᱨᱮᱦᱚᱸ ᱡᱚᱢ ᱦᱩᱭᱩᱜᱼᱟ᱾ ᱱᱤᱭᱟᱹ ᱜᱮᱵᱚᱱ ᱨᱟᱯᱟᱜᱟ᱾ ᱴᱷᱤᱠ ᱜᱮᱭᱟ᱾ ᱟᱢ ᱫᱚ ᱚᱠᱟ ᱞᱮᱠᱟᱱ ᱦᱚᱲ ᱠᱟᱱᱟᱢ ᱵᱷᱟᱞᱟ? ᱪᱮᱠᱟᱭᱮᱱᱟ? ᱡᱟᱶᱟᱭ ᱥᱩᱛ ᱥᱟᱛ ᱠᱟᱛᱮ ᱢᱮᱱᱟᱜ ᱟᱠᱟᱫᱮᱭᱟ᱾ ᱫᱩᱥᱮ ᱫᱩᱥᱮ ᱡᱟᱶᱟᱭ ᱞᱟᱹᱜᱤᱫ ᱯᱟᱞᱟ ᱛᱮᱜᱩ ᱧᱚᱜ ᱢᱮ ᱛᱟᱞᱟᱝ᱾ ᱴᱷᱤᱠ ᱜᱮᱭᱟ, ᱟᱹᱜᱩ ᱧᱚᱜ ᱦᱩᱭᱩᱜᱼᱟ᱾ ᱟᱹᱜᱩ ᱧᱚᱜ ᱵᱤᱱ ᱫᱩ᱾ ᱫᱩ, ᱫᱩ, ᱞᱚᱜᱚᱱ, ᱞᱚᱜᱚᱱ ᱟᱹᱜᱩᱭ ᱢᱮ᱾ ᱜᱟᱛᱮ, ᱡᱟᱶᱟᱭ ᱱᱚᱜᱼᱚᱭ ᱥᱩᱴ ᱠᱟᱛᱮ ᱜᱮ ᱢᱮᱱᱟᱭᱟ᱾ ᱛᱤᱱᱟᱹᱜ ᱦᱚᱸ ᱢᱟᱥᱮ ᱴᱟᱭᱤᱴ ᱨᱮᱫᱚᱭ ᱛᱟᱦᱮᱱᱟ᱾ ᱟᱢ ᱫᱚ ᱰᱷᱮᱨ ᱛᱮ ᱟᱹᱜᱩᱭ ᱢᱮ ᱫᱚ᱾ ᱚᱠᱟ ᱨᱮᱪᱚ ᱵᱚᱞᱚ ᱨᱮ ᱮᱱᱟ ᱵᱷᱟᱞᱟ᱾ ᱞᱚᱜᱚᱱ ᱟᱹᱜᱩᱭ ᱵᱤᱱ ᱫᱚ᱾ ᱤᱧ ᱵᱩᱲᱦᱤ ᱦᱚᱲ ᱵᱟᱢ ᱵᱟᱰᱟᱭ ᱠᱮᱫᱤᱧᱟ ᱚᱠᱟ ᱞᱮᱠᱟ ᱤᱧ᱾ ᱢᱟ, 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 ᱡᱟᱶᱟᱭ᱾ ᱯᱟᱞᱟᱴ ᱵᱟᱹᱵᱤᱱ ᱟᱹᱜᱩ ᱞᱮᱜᱼᱟ, ᱱᱚᱣᱟ ᱜᱟᱫᱨᱩᱢ ᱫᱚᱧ ᱪᱤᱠᱟᱹᱭᱟ? ᱡᱟᱶᱟᱭ, ᱱᱚᱣᱟ ᱜᱮ ᱯᱟᱞᱟᱴ᱾ ᱱᱚᱣᱟ ᱜᱮ? ᱱᱚᱣᱟ ᱜᱮ ᱯᱟᱞᱟᱴ᱾ ᱢᱟᱥᱮ, ᱢᱟᱥᱮ, ᱧᱮᱞ ᱵᱤᱱ᱾ ᱱᱚᱣᱟ ᱜᱮ? ᱦᱩᱭᱩᱜᱼᱟ ᱵᱤᱱ, ᱦᱩᱭᱩᱜᱼᱟ ᱵᱤᱱ᱾ ᱮ ᱡᱟᱶᱟᱭ, ᱢᱤᱫᱴᱟᱝ ᱠᱟᱛᱷᱟ ᱵᱤᱱ ᱵᱟᱲᱟᱭᱟ? ᱯᱟᱹᱦᱤᱞ ᱫᱚ ᱟᱢ ᱵᱟᱵᱟ ᱱᱚᱣᱟ ᱛᱮᱜᱮ ᱵᱷᱟᱜᱽᱣᱟ ᱛᱟᱦᱮᱸ ᱫᱚ᱾ ᱵᱷᱟᱜᱽᱣᱟ᱾ ᱱᱚᱣᱟ ᱛᱮ, ᱱᱚᱣᱟ ᱛᱮ᱾ ᱟᱫᱚ ᱡᱟᱶᱟᱭ, ᱵᱷᱟᱜᱽᱣᱟ ᱠᱟᱛᱮ ᱱᱚᱣᱟ ᱛᱮᱜᱮ ᱟᱹᱞᱤᱧ ᱫᱚ ᱩᱢᱩᱜ ᱠᱚᱫᱚ ᱞᱤᱧ ᱪᱟᱞᱟᱜ ᱛᱟᱦᱮᱸᱫ᱾ ᱱᱚᱣᱟ ᱛᱮᱜᱮ ᱵᱟᱝ? ᱟᱹᱵᱤᱱ ᱢᱟ ᱤᱱᱠᱟᱹ ᱛᱮᱦᱚᱸ ᱵᱟᱹᱲᱤᱭᱟᱹ ᱠᱷᱟᱹᱰᱤᱭᱟᱹ ᱦᱚᱲ᱾ ᱱᱟᱯᱟᱭ ᱛᱮᱵᱤᱱ ᱦᱩᱭᱩᱜᱼᱟ᱾ ᱢᱟᱱᱟ ᱧᱮᱞ ᱵᱤᱱ᱾ ᱟᱹᱰᱤ ᱱᱟᱯᱟᱭ ᱜᱮ ᱦᱩᱭᱩᱜ ᱠᱟᱱᱟ, ᱟᱹᱰᱤ ᱡᱟᱹᱥᱛᱤ ᱱᱟᱯᱟᱭ᱾ ᱟᱸᱡᱚᱢ, ᱡᱟᱹᱥᱛᱤ ᱧᱮᱞ ᱠᱮᱜᱼᱟ ᱵᱤᱱ, ᱱᱚᱣᱟ ᱡᱟᱹᱥᱛᱤ᱾ ᱱᱚᱛᱮ ᱧᱮᱞ ᱵᱤᱱ ᱞᱟᱛᱟᱨ ᱥᱮᱱ ᱡᱟᱹᱥᱛᱤ ᱜᱮᱭᱟ᱾ ᱦᱳᱭ, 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 ᱱᱚᱛᱮ ᱦᱩᱭᱩᱜ ᱟᱹᱞᱤᱧ᱾ ᱡᱟᱹᱥᱛᱤ ᱜᱮᱭᱟ᱾ ᱴᱷᱤᱠᱟᱹ ᱠᱮᱜᱼᱟ ᱞᱤᱧ, ᱦᱩᱭᱩᱜ ᱟᱹᱞᱤᱧ, ᱴᱷᱤᱠ ᱜᱮᱭᱟ ᱞᱤᱧ, ᱯᱟᱞᱟᱴᱚᱜ ᱠᱟᱱᱟ᱾ ᱮ ᱜᱚ, ᱱᱚᱣᱟ ᱯᱟᱨᱠᱚᱢ ᱨᱮᱫᱚ ᱱᱟᱦᱟᱜ ᱡᱟᱶᱟᱭ ᱮ ᱜᱤᱛᱤᱡᱼᱟ᱾ ᱟᱹᱞᱤᱧ ᱫᱚ ᱚᱛ ᱨᱮᱞᱟᱝ ᱜᱤᱛᱤᱡᱼᱟ᱾ ᱪᱚᱞᱚ, ᱪᱚᱞᱚ, ᱩᱛᱩ ᱠᱚ ᱤᱭᱟᱹᱭ ᱢᱮ, ᱜᱟᱯᱟ ᱥᱮᱛᱟᱜ ᱟᱨᱦᱚᱸ ᱩᱴᱷᱟᱹᱣ ᱦᱩᱭᱩᱜᱼᱟ᱾ ᱦᱳᱭ, ᱫᱮᱞᱟ, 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 ᱚᱲᱟᱜ ᱥᱮᱱ ᱫᱮᱞᱟ᱾ ᱫᱮᱞᱟ ᱵᱚ᱾ ᱡᱟᱶᱟᱭ ᱦᱮᱡ ᱟᱠᱟᱱᱟ᱾ ᱰᱟᱹᱝᱨᱤ, ᱟᱢ ᱰᱟᱹᱝᱨᱤ᱾ ᱢᱟ, ᱢᱟ, ᱢᱟ᱾ ᱢᱟ ᱧᱮᱞᱮ ᱢᱮ, ᱦᱟᱱᱟ ᱵᱮᱸᱜᱟᱲ ᱞᱟᱴᱟ ᱥᱮᱱ ᱛᱟᱭ ᱥᱮᱱᱚᱜ ᱠᱟᱱᱟ᱾ ᱮ ᱰᱟᱹᱝᱨᱤ, ᱚᱱᱛᱮ ᱨᱮ ᱵᱟᱝᱟ᱾ ᱜᱷᱩᱨ ᱵᱟ᱾ ᱭᱟ ᱜᱷᱩᱨ ᱵᱟ ᱰᱟᱹᱝᱨᱤ᱾ ᱧᱮᱞᱮ ᱠᱟᱱᱟᱢ ᱱᱩᱭ᱾ ᱭᱟ ᱜᱚᱲᱟ, ᱭᱟ ᱜᱚᱲᱟ ᱥᱮᱱ ᱵᱚᱞᱚᱱ ᱢᱮ᱾ ᱥᱟᱞᱟ ᱰᱟᱹᱝᱨᱤ᱾ ᱮ ᱰᱟᱹᱝᱨᱤ, ᱮᱠᱫᱚᱢ ᱵᱟᱴᱟᱣ ᱦᱚᱪᱚᱭᱮᱫ ᱢᱮᱭᱟ ᱞᱟᱝ᱾ ᱢᱤᱫ ᱦᱟᱯᱟ ᱞᱟᱝ ᱮᱢᱟ ᱠᱟᱱ ᱢᱮ ᱠᱷᱟᱱ ᱱᱟ᱾ ᱟᱢ ᱨᱟᱸᱰᱤ ᱵᱩᱰᱷᱤ, ᱱᱚᱰᱮ ᱢᱩᱱᱜᱟᱹ ᱟᱲᱟᱜ ᱥᱮᱫ ᱮᱢ ᱦᱮᱡ ᱟᱠᱟᱱᱟ ᱵᱟᱝᱟ? ᱦᱚᱞᱟ ᱜᱤᱧ ᱪᱟᱞᱟᱣ ᱞᱮᱱ ᱫᱚ ᱟᱢ ᱴᱷᱮᱱ᱾ ᱨᱟᱹᱥᱩᱱ ᱠᱚᱭ ᱢᱮᱛᱟᱫ ᱢᱤᱭᱟᱹᱧ ᱢᱩᱱᱜᱟᱹ ᱟᱲᱟᱜ ᱥᱮᱫ ᱤᱧ ᱢᱮᱥᱟᱭ᱾ ᱵᱟᱢ ᱟᱸᱡᱚᱢ ᱞᱮᱫᱟ, ᱱᱚᱰᱮᱢ ᱫᱟᱹᱲ ᱦᱮᱡ ᱟᱠᱟᱱᱟ ᱵᱟᱝᱟ? ᱩᱴᱷᱟᱹᱣ ᱜᱚᱫ ᱢᱮ ᱢᱮᱛᱟᱢ ᱠᱟᱱᱟ, ᱩᱴᱷᱟᱹᱣ ᱢᱮ ᱤᱧᱟᱹᱜ ᱟᱲᱟᱜ ᱠᱷᱚᱱ᱾ ᱩᱴᱷᱟᱹᱜ ᱠᱟᱱᱟᱢ ᱥᱮ ᱮᱢᱟᱢᱟᱞᱟᱝ ᱦᱟᱸᱜ ᱟᱢ ᱫᱚ᱾ ᱩᱴᱷᱟᱹᱣ ᱜᱚᱫ ᱢᱮ, ᱦᱮᱸ᱾ ᱭᱟ, ᱱᱩᱠᱤᱱ ᱦᱟᱲᱟᱢ ᱵᱩᱲᱦᱤ ᱫᱚ ᱠᱩᱠᱢᱩ ᱠᱤᱱ ᱧᱮᱞᱮᱜᱼᱟ ᱥᱮ ᱥᱚᱛᱮ ᱛᱮᱠᱤᱱ ᱨᱚᱲᱮᱜᱼᱟ? ᱭᱟ, ᱥᱩᱠ ᱛᱮᱜᱮ ᱵᱟᱹᱠᱤᱱ ᱡᱟᱹᱯᱤᱫ ᱦᱚᱪᱚᱣᱟᱹᱧ ᱠᱟᱱᱟ᱾ ᱤᱧ ᱵᱷᱟᱹᱵᱤ ᱞᱮᱜᱼᱟ ᱱᱟᱥᱮᱱᱟᱜ ᱤᱧ ᱨᱮᱥᱴ ᱧᱚᱜᱟ᱾ ᱦᱚᱧᱦᱟᱨᱤᱧ ᱦᱟᱲᱟᱢ ᱢᱟ ᱦᱟᱲᱟᱢ, ᱦᱟᱹᱱᱤ ᱚᱠᱟᱨᱮ ᱰᱟᱹᱝᱨᱤ ᱧᱮᱞ ᱧᱟᱢ ᱠᱮᱫᱮᱭᱟ? ᱪᱮᱫ ᱤᱧ ᱞᱟᱹᱭᱟ? ᱟᱨ ᱱᱩᱭ ᱚᱠᱚᱭ ᱨᱟᱺᱰᱤ ᱵᱩᱰᱷᱤ ᱧᱮᱞ ᱧᱟᱢ ᱠᱮᱫᱮᱭᱟ, ᱢᱩᱱᱜᱟᱹ ᱟᱲᱟᱜ ᱥᱤᱫ ᱮ ᱢᱟᱱᱟᱭᱮ ᱠᱟᱱᱟ᱾ ᱪᱮᱫᱠᱟ ᱱᱚᱰᱮ ᱫᱚ ᱜᱤᱛᱤᱡ ᱟᱠᱟᱱᱟ ᱵᱤᱱ ᱥᱮ ᱫᱤᱱ ᱵᱮᱲᱟ ᱞᱮᱠᱟ ᱵᱤᱱ ᱵᱩᱡᱷᱟᱹᱣᱮᱫᱼᱟ ᱟᱹᱵᱤᱱ ᱫᱚ? ᱥᱩᱠ ᱛᱮᱜᱮ ᱵᱟᱹᱠᱤᱱ ᱜᱤᱛᱤᱡ ᱦᱚᱪᱚᱧ ᱠᱟᱱᱟ᱾ ᱱᱟᱹᱭᱦᱟᱹᱨ ᱨᱮᱱᱟᱜ ᱴᱮᱱᱥᱚᱱ ᱱᱚᱝᱠᱟᱱᱟᱜ, ᱪᱮᱫᱟᱜ ᱡᱮᱧ ᱦᱮᱡ ᱮᱱᱟ᱾ ᱛᱮᱦᱮᱧ ᱫᱚ ᱱᱚᱝᱠᱟ ᱜᱮ ᱵᱮᱸᱜᱮᱫ ᱠᱟᱛᱮᱫ ᱜᱤᱧ ᱟᱸᱜᱟᱭᱟ, ᱵᱟᱠᱷᱟᱡ ᱟᱫᱚ ᱪᱮᱫ ᱮᱢ ᱪᱤᱠᱟᱹᱭᱟ? ᱱᱩᱠᱤᱱ ᱴᱟᱴᱠᱟ ᱜᱮ ᱪᱮᱫ ᱠᱚᱪᱚ ᱠᱤᱱ ᱨᱚᱲᱮᱫᱼᱟ, ᱢᱟ ᱵᱟᱠᱷᱟᱡ ᱪᱤᱞᱤ ᱠᱚ ᱵᱷᱟᱹᱵᱤ ᱠᱟᱛᱮᱫ ᱤᱧ ᱠᱤᱱ ᱚᱫᱷᱟᱭᱤᱧ ᱢᱟ᱾ ᱛᱮᱦᱮᱧ ᱫᱩᱲᱩᱵᱼᱟ ᱱᱤᱝᱠᱟᱹ ᱨᱮᱜᱮ, ᱠᱚᱭᱚᱜ ᱠᱟᱠᱤᱱᱟᱹᱧ ᱪᱮᱫ ᱠᱚᱠᱤᱱ ᱪᱤᱠᱟᱹᱭᱮᱫᱼᱟ᱾ ᱵᱚᱭᱦᱟ, ᱵᱚᱭᱦᱟ, ᱭᱟ ᱡᱟᱶᱟᱭ ᱞᱟᱹᱜᱤᱫ ᱦᱟᱺᱰᱤ ᱟᱹᱜᱩ ᱢᱮᱥᱮ ᱛᱟᱞᱟᱝ᱾ ᱭᱟ ᱡᱟᱶᱟᱭ ᱵᱤᱫᱟᱹᱭ ᱢᱟ ᱨᱩᱭᱦᱟᱹ᱾ ᱦᱟᱺᱰᱤ ᱛᱟᱞᱟᱝ ᱟᱹᱜᱩ ᱢᱮᱥᱮ᱾ ᱭᱟ ᱦᱟᱺᱰᱤ ᱧᱩ ᱛᱟᱞᱟᱝ ᱡᱟᱶᱟᱭ ᱨᱩᱭᱦᱟᱹ᱾ ᱨᱩᱭᱦᱟᱹ ᱵᱟᱭ ᱟᱸᱡᱚᱢᱟ ᱤᱧᱟᱹᱜ ᱠᱟᱛᱷᱟ᱾ ᱟᱨᱦᱚᱸ ᱚᱠᱚᱭ ᱨᱩᱭᱦᱟᱹᱭ ᱧᱟᱢ ᱠᱮᱫᱮᱭᱟ? ᱤᱥ, ᱤᱧ ᱫᱚ ᱯᱟᱜᱽᱞᱟ ᱪᱟᱵᱟᱜ ᱟᱹᱧ ᱱᱚᱰᱮ ᱫᱚ᱾ ᱮᱱᱟ ᱦᱚᱞᱟ 5 ᱴᱟᱠᱟ ᱨᱮᱱᱟᱜ ᱦᱟᱺᱰᱤᱧ ᱮᱢᱟᱫ ᱢᱮᱭᱟ ᱢᱟᱜᱽᱲᱟ ᱛᱮ, ᱵᱟᱢ ᱟᱸᱡᱚᱢ ᱞᱮᱫᱼᱟ, ᱫᱟᱹᱲ ᱦᱮᱡ ᱟᱠᱟᱱᱟᱢ ᱚᱱᱟ ᱦᱟᱺᱰᱤ ᱧᱩ ᱜᱮ ᱵᱟᱝ᱾ ᱠᱷᱩᱫᱟᱹᱣ ᱢᱮᱭᱟ ᱞᱟᱝ ᱟᱢ ᱦᱟᱲᱟᱢ ᱫᱩᱧ ᱢᱮᱛᱟᱢ ᱠᱟᱱᱟ, ᱩᱴᱷᱟᱹᱣ ᱜᱚᱫᱚᱜ ᱢᱮ᱾ ᱫᱤᱱ ᱜᱮ ᱵᱟᱹᱠᱤ ᱛᱮᱜᱮ ᱧᱩᱭ ᱛᱤᱧᱟ᱾ ᱩᱴᱷᱟᱹᱣ ᱢᱮᱧ ᱢᱮᱛᱟᱢ ᱠᱟᱱᱟ ᱤᱧᱟᱹᱜ ᱚᱲᱟᱜ ᱠᱷᱚᱱ᱾ ᱪᱟᱞᱟᱜ ᱢᱮ ᱫᱚ᱾ ᱛᱮᱦᱮᱧ ᱫᱚ ᱤᱧ ᱫᱚ ᱵᱟᱹᱧ ᱡᱟᱹᱯᱤᱫ ᱫᱟᱲᱮᱭᱟᱜᱼᱟ ᱛᱮᱦᱮᱧ ᱫᱚ᱾ ᱪᱮᱫᱟᱜ ᱡᱤᱧ ᱦᱮᱡ ᱮᱱᱟ? ᱱᱩᱱᱟᱹᱜ ᱴᱮᱱᱥᱚᱱ ᱱᱟᱹᱭᱦᱟᱹᱨ ᱨᱤᱧ ᱵᱟᱲᱟᱭ ᱞᱮᱠᱷᱟᱱ ᱫᱚ ᱵᱟᱹᱧ ᱦᱮᱡ ᱠᱚᱜᱼᱟ᱾ ᱴᱮᱱᱥᱚᱱ, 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 ᱫᱚᱢᱮ ᱡᱳᱨ ᱴᱮᱱᱥᱚᱱᱤᱧ ᱵᱩᱡᱷᱟᱹᱣᱮᱫᱼᱟ᱾ ᱱᱩᱠᱤᱱ ᱦᱚᱲ ᱫᱚᱠᱤᱱ ᱚᱠᱟᱭᱮᱱᱟ? ᱪᱮᱫ ᱮᱢ ᱞᱟᱹᱭᱟ, ᱥᱮᱛᱟᱜ ᱮᱱᱟᱝ ᱨᱮ ᱥᱮᱛᱟᱜ ᱟᱠᱟᱱᱟ, ᱮᱱᱛᱮ ᱨᱮᱦᱚᱸ ᱱᱤᱛ ᱫᱷᱟᱹᱵᱤᱡ ᱜᱮ ᱚᱠᱚᱭ ᱦᱚᱸ ᱟᱹᱣᱨᱤᱧ ᱧᱮᱞ ᱧᱟᱢ ᱠᱤᱱᱟ᱾ ᱪᱮᱫ ᱡᱮᱠᱤᱱ ᱪᱤᱠᱟᱹᱭᱮᱫᱼᱟ? ᱤᱧᱟᱹᱜ ᱡᱤᱱᱤᱥ ᱠᱚ, ᱤᱧᱟᱹᱜ ᱚᱱᱟ ᱵᱮᱜᱽ ᱨᱮ ᱛᱟᱦᱮᱸ ᱠᱟᱱᱟ ᱡᱟᱦᱟᱸ ᱛᱤᱱᱟᱹᱜ ᱡᱤᱱᱤᱥ, ᱡᱷᱚᱛᱚ ᱚᱲᱟᱜ ᱵᱷᱤᱛᱤᱨ ᱠᱤᱱ ᱫᱚᱦᱚ ᱠᱟᱜᱼᱟ᱾ ᱚᱠᱟ ᱨᱮᱠᱤᱱ ᱫᱚᱦᱚ ᱠᱟᱜᱼᱟ, ᱯᱟᱱᱛᱮ ᱧᱟᱢ ᱦᱚᱸ ᱢᱩᱥᱠᱤᱞ᱾ ᱟᱨ ᱚᱱᱠᱟ ᱪᱮᱫ ᱥᱟᱵ ᱠᱟᱛᱮ ᱮᱢ ᱪᱟᱞᱟᱣ ᱜᱚᱫᱚᱜᱼᱟ ᱦᱟᱸᱜ ᱵᱚᱥ ᱥᱴᱮᱱᱰ, ᱚᱱᱠᱟ ᱵᱟᱝ ᱜᱟᱱᱚᱜ ᱠᱟᱱᱟ᱾ ᱱᱩᱠᱤᱱ ᱞᱟᱹᱭ ᱦᱚᱴᱚ ᱫᱚᱨᱠᱟᱨ, ᱟᱨ ᱵᱟᱝ ᱡᱟᱦᱟᱱᱟᱜ ᱛᱚ ᱢᱤᱫᱴᱟᱝ ᱨᱚᱯᱚᱲ ᱢᱮᱱᱟᱜ ᱠᱟᱜ, ᱱᱩᱠᱤᱱ ᱦᱚᱲᱮᱢ ᱧᱟᱢ ᱠᱤᱱᱟ ᱛᱚᱵᱮ ᱛᱚᱢ ᱨᱚᱯᱚᱲᱟ᱾ ᱚᱠᱟ, ᱪᱮᱫ ᱤᱧ ᱞᱟᱹᱭᱟ? ᱮ ᱵᱟᱵᱟ, ᱮ ᱵᱟ, ᱫᱮᱞᱟ ᱥᱮ ᱠᱟᱹᱴᱤᱡ ᱚᱰᱚᱠᱚᱜ ᱵᱤᱱ᱾ ᱚᱠᱟᱭᱮᱱᱟ ᱵᱤᱱ? ᱪᱟᱞᱟᱜ ᱠᱟᱱᱟᱞᱤᱧ ᱡᱟᱶᱟᱭ᱾ ᱛᱚᱠᱷᱚᱱ ᱚᱰᱚᱠᱚᱜ ᱵᱤᱱ ᱵᱮᱜᱽ ᱠᱚ ᱟᱹᱜᱩ ᱠᱟᱛᱮ᱾ ᱟᱨ ᱟᱭᱳᱭ ᱚᱠᱟᱭᱮᱱᱟᱭ? ᱪᱟᱞᱟᱜ ᱠᱟᱱᱟᱞᱤᱧ, ᱪᱟᱞᱟᱜ ᱠᱟᱱᱟ᱾ ᱦᱤᱡᱩᱜ ᱵᱤᱱ ᱞᱚᱜᱚᱱ᱾ ᱮᱸᱜᱟᱛ᱾ ᱯᱟᱨᱠᱚᱢ ᱫᱷᱟᱨᱮ ᱜᱟᱸᱰᱮ ᱜᱚᱫ ᱟᱠᱟᱱᱟ᱾ ᱪᱮᱫ ᱵᱤᱱ ᱜᱤᱛᱤᱡ ᱠᱟᱱᱟ? ᱟᱭ, ᱯᱟᱨᱠᱚᱢ ᱫᱷᱟᱨᱮ ᱜᱟᱸᱰᱮ ᱜᱚᱫ ᱟᱠᱟᱱᱟ᱾ ᱟᱫᱚ ᱫᱩᱲᱩᱵ ᱠᱟᱛᱮ, ᱡᱤᱨᱟᱹᱣ ᱠᱟᱛᱮ ᱵᱤᱱ ᱦᱤᱡᱩᱜᱼᱟ ᱥᱮ ᱪᱮᱫ? ᱪᱟᱞᱟᱜ ᱠᱟᱱᱟᱞᱤᱧ᱾ ᱜᱟᱰᱟ ᱥᱮᱱ ᱠᱚᱫᱚ ᱵᱤᱱ ᱥᱮᱱ ᱦᱮᱡ ᱮᱱᱟ ᱥᱮ ᱵᱟᱝ? ᱡᱚᱛᱚ ᱪᱟᱵᱟ ᱟᱠᱟᱱᱟ, ᱡᱚᱢ ᱦᱚᱸᱞᱤᱧ ᱡᱚᱢ ᱦᱩᱭ ᱠᱮᱜᱼᱟ, ᱵᱩᱡᱷᱟᱹᱣ ᱥᱮ? ᱡᱚᱢ ᱦᱩᱭ ᱩᱛᱟᱹᱨ ᱟᱠᱟᱫ ᱵᱤᱱᱟ᱾ ᱵᱟᱥᱠᱮ ᱫᱟᱠᱟ ᱛᱟᱦᱮᱸ ᱠᱟᱱᱟ ᱟᱨ ᱚᱱᱟ ᱟᱹᱞᱩ ᱨᱟᱯᱟᱜ ᱛᱟᱦᱮᱸ ᱠᱟᱱᱟ᱾ ᱦᱳᱭ, ᱦᱳᱭ, ᱦᱚᱞᱟᱱᱟᱜ ᱥᱟᱨᱮᱡ ᱢᱤᱫ ᱠᱮᱪᱟᱜ ᱵᱤᱱ ᱧᱟᱢ ᱞᱮᱭᱟ, ᱚᱱᱟ ᱪᱮᱛᱟᱱ ᱨᱮ ᱪᱟᱹᱣᱠᱟᱹ ᱴᱷᱟᱨᱮ ᱛᱟᱦᱮᱸ ᱠᱟᱱᱟ᱾ ᱟᱨ ᱱᱤᱛᱚᱜ ᱚᱠᱛᱚ ᱦᱩᱭᱱᱟ ᱵᱚᱥ ᱴᱟᱭᱤᱢ ᱠᱚ, ᱵᱩᱡᱷᱟᱹᱣ ᱥᱮ? ᱟᱫᱚ ᱵᱤᱱ ᱥᱮᱱ ᱩᱛᱟᱹᱨᱚᱜ ᱜᱮᱭᱟ ᱛᱚᱵᱮ ᱫᱚ᱾ ᱪᱟᱞᱟᱜ ᱟᱹᱞᱤᱧ᱾ ᱟᱨ ᱱᱚᱣᱟ ᱵᱮᱜᱽ ᱠᱚ ᱚᱠᱟ ᱠᱚᱨᱮ ᱦᱚᱞᱟ ᱵᱤᱱ ᱵᱟᱭ ᱞᱮᱜᱼᱟ, ᱫᱮ ᱚᱰᱚᱠ ᱵᱤᱱ ᱥᱮ᱾ ᱚ ᱦᱚᱸ, ᱮ ᱜᱳ! ᱮᱭᱟ ᱢᱟ, ᱢᱟ, ᱡᱟᱶᱟᱭ ᱚᱰᱚᱠ ᱩᱛᱟᱹᱨᱚᱜ ᱠᱟᱱᱟ᱾ ᱦᱟᱱᱛᱮ ᱨᱮ ᱮᱸᱜᱟᱛᱮ ᱵᱚᱥ ᱠᱚᱭ ᱯᱷᱮᱞ ᱮᱢᱟᱱ᱾ ᱫᱮ ᱛᱟᱞᱟᱝ ᱚᱰᱚᱠ ᱢᱮ᱾ ᱡᱟᱶᱟᱭ ᱵᱤᱫᱟᱹᱭ ᱧᱚᱜ ᱠᱟᱭᱟ᱾ ᱦᱮᱸ? ᱡᱟᱶᱟᱭ, ᱠᱚᱭᱚᱜ ᱵᱤᱱ ᱟᱢᱟᱭᱚ᱾ ᱠᱚᱭᱚᱜ ᱵᱤᱱ ᱟᱢᱟᱭᱚ᱾ ᱛᱤᱱᱟᱹᱜ expert. Oh no! No, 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 no. ᱢᱟᱱᱮ ᱟᱹᱵᱤᱱ ᱟᱹᱣᱨᱤ ᱨᱮᱰᱤ ᱨᱮᱜᱮ ᱟᱢ ᱟᱭᱳ ᱫᱚ ᱯᱩᱨᱟᱹ ᱨᱮᱰᱤ᱾ ᱥᱮᱴᱮᱨ ᱩᱛᱟᱹᱨ ᱠᱮᱜᱼᱟᱭ ᱵᱚᱥ ᱥᱴᱮᱱᱰ᱾ ᱪᱟᱵᱟᱭ ᱛᱤᱧᱟ ᱚᱱᱟ᱾ ᱢᱟᱱᱮ? ᱵᱮᱜᱽ ᱠᱚ ᱯᱩᱨᱟᱹ ᱨᱟᱛ ᱨᱟᱛ ᱜᱚᱦᱚᱲ ᱛᱮ ᱢᱟᱭ ᱪᱷᱤᱛᱤ ᱵᱤᱛᱤ ᱪᱟᱵᱟ ᱠᱮᱜᱼᱟᱭ᱾ ᱮᱴᱤᱮᱢ ᱠᱚ, ᱢᱩᱱᱤ ᱯᱚᱨᱥ ᱠᱚ ᱛᱟᱦᱮᱸ ᱠᱟᱱᱟ ᱚᱠᱟ ᱠᱚᱨᱮ ᱦᱟᱸᱜ ᱵᱩᱡᱩᱨ ᱟᱴᱮ ᱵᱮᱜᱽ ᱠᱚ ᱪᱤᱨᱟᱹ ᱪᱟᱵᱟ, ᱚᱱᱠᱟ ᱫᱚ ᱵᱟᱠᱚ ᱜᱚᱦᱚᱲᱟ, ᱚᱱᱟ ᱫᱚ ᱜᱚᱜ ᱵᱮᱜᱽ ᱠᱟᱱᱟ, ᱵᱩᱡᱷᱟᱹᱣ ᱥᱮ? ᱚᱱᱟ ᱫᱚ ᱛᱚᱵᱮ ᱵᱟᱠᱚ ᱜᱚᱦᱚᱲ᱾ ᱚᱱᱟ ᱫᱚ ᱜᱚᱦᱚᱲ ᱵᱮᱜᱽ ᱫᱚ ᱵᱷᱮᱜᱟᱨ ᱜᱮᱭᱟ, ᱱᱚᱣᱟ ᱫᱚ ᱜᱚᱜ ᱵᱮᱜᱽ ᱠᱟᱱᱟ᱾ ᱯᱷᱤᱞᱢ ᱠᱚᱨᱮ, ᱚᱱᱟ ᱴᱤᱵᱷᱤ ᱠᱚᱨᱮ ᱧᱮᱞ ᱠᱟᱜ ᱠᱚᱣᱟᱭ ᱜᱚᱦᱚᱲ ᱠᱚ᱾ ᱚᱱᱟ ᱵᱷᱤᱰᱤᱭᱳ ᱠᱚᱠᱚ ᱧᱮᱞ ᱧᱚᱜ ᱦᱚᱪᱚ ᱞᱤᱧᱟ᱾ ᱜᱚᱦᱚᱲ ᱠᱟᱜ ᱫᱚᱠᱚ᱾ ᱦᱩᱰᱤᱧ ᱢᱳᱵᱟᱭᱤᱞ ᱠᱚᱨᱮ᱾ ᱦᱳᱭ, ᱦᱳᱭ᱾ ᱚᱱᱟ ᱵᱮᱜᱽ ᱫᱚ ᱵᱷᱮᱜᱟᱨ ᱜᱮᱭᱟ, ᱱᱚᱣᱟ ᱫᱚ ᱵᱟᱝᱟ᱾ ᱪᱚᱞᱚ, ᱪᱚᱞᱚ, ᱞᱚᱜᱚᱱ, ᱵᱟᱝ ᱜᱟᱱᱚᱜᱼᱟ᱾ ᱦᱟᱲᱟᱢ ᱢᱮᱛᱟ ᱞᱤᱧᱟᱭ ᱦᱚᱞᱟ ᱠᱷᱟᱱ ᱫᱚ ᱵᱟᱡᱟᱨ ᱠᱷᱚᱱᱮ ᱦᱤᱡᱩᱜ ᱠᱟᱱᱟ᱾ ᱟᱨ ᱵᱟᱡᱟᱨ ᱦᱚᱲ ᱢᱟ ᱡᱚᱛᱚ ᱦᱚᱲ ᱜᱮᱠᱚ ᱜᱚᱦᱚᱲᱟ᱾ ᱮᱸᱜᱟᱛᱮ, ᱱᱚᱣᱟ ᱡᱮ ᱚᱠᱟ ᱞᱮᱠᱟᱱ ᱵᱮᱜᱽ ᱠᱟᱱᱟ, ᱵᱟᱞᱟ ᱜᱚᱦᱚᱲ ᱵᱟᱭ ᱜᱟᱱᱚᱜᱼᱟ᱾ ᱟᱢ ᱜᱚᱦᱚᱲ ᱯᱩᱴᱩᱨ ᱩᱛᱟᱹᱨ ᱢᱮ ᱛᱚ, ᱮᱸᱜᱟᱛᱮ ᱵᱤᱴᱤ ᱮᱸᱜᱟᱛ᱾ ᱮ, ᱦᱟᱯᱮ, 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 ᱛᱤᱸᱜᱩᱱ ᱢᱮ, ᱦᱟᱯᱮ᱾ ᱯᱚᱨᱥ ᱠᱚ, ᱢᱚᱱᱤ ᱯᱚᱨᱥ ᱠᱚ ᱚᱠᱟ ᱠᱚᱨᱮᱢ ᱧᱩᱨ ᱪᱟᱵᱟ ᱠᱮᱜᱼᱟ? ᱦᱟᱯᱮ, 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 ᱛᱤᱸᱜᱩᱱ ᱢᱮ, ᱛᱤᱸᱜᱩᱱ ᱢᱮ, ᱛᱤᱸᱜᱩᱱ, ᱛᱤᱸᱜᱩᱱ ᱢᱮ᱾ ᱪᱮᱫ ᱪᱤᱠᱟᱹᱭᱮᱱᱟ ᱡᱟᱶᱟᱭ? ᱪᱮᱫ ᱪᱤᱠᱟᱹᱭᱮᱱᱟ? ᱟᱹᱵᱤᱱ ᱪᱮᱫ ᱤᱧ ᱞᱟᱹᱭᱟ ᱭᱳ, ᱪᱮᱫ ᱟᱹᱵᱤᱱ, ᱱᱚᱣᱟ ᱪᱮᱫ ᱠᱟᱱᱟ ᱵᱤᱱ ᱵᱟᱲᱟᱭᱟ? ᱚᱱᱟ ᱫᱚ ᱯᱩᱥ ᱠᱟᱱᱟ ᱵᱟᱵᱩ᱾ ᱟᱨᱮ ᱯᱩᱭᱥᱟᱹ ᱠᱚ ᱫᱚᱦᱚᱭᱟ᱾ ᱯᱩᱭᱥᱟᱹ ᱠᱚ ᱫᱚᱦᱚᱭᱟ, ᱱᱚᱜᱼᱚᱭ ᱯᱩᱭᱥᱟᱹ ᱢᱮᱱᱟᱜᱼᱟ᱾ ᱵᱟᱰᱟᱭ ᱜᱮᱭᱟ ᱚᱱᱟ ᱠᱟᱛᱷᱟ ᱠᱚᱫᱚ᱾ ᱟᱫᱚ ᱯᱩᱭᱥᱟᱹ ᱢᱮᱱᱟᱜᱼᱟ, ᱟᱹᱵᱤᱱ ᱦᱟᱱᱛᱮ ᱨᱮᱵᱤᱱ ᱵᱩᱡᱩᱨ ᱦᱚᱴᱚ ᱠᱟᱜᱼᱟ ᱱᱚᱣᱟ ᱢᱟ᱾ ᱟᱪᱪᱷᱟ, ᱱᱚᱣᱟ ᱪᱮᱫ ᱠᱟᱱᱟ ᱵᱤᱱ ᱵᱟᱲᱟᱭᱟ? ᱱᱚᱜᱼᱚᱭ ᱱᱚᱣᱟ, ᱱᱚᱜᱼᱚᱭ ᱱᱚᱣᱟ᱾ ᱚᱱᱟ ᱫᱚ ᱢᱳᱵᱟᱭᱤᱞ ᱯᱷᱳᱱ ᱥᱮ? ᱢᱳᱵᱟᱭᱤᱞ ᱯᱷᱳᱱ ᱫᱚ ᱵᱟᱝᱟ, ᱱᱚᱣᱟ ᱫᱚ ᱟᱫᱷᱟᱨ ᱠᱟᱨᱰ ᱠᱟᱱᱟ᱾ ᱚ ᱦᱚᱸ᱾ ᱟᱫᱷᱟᱨ ᱠᱟᱨᱰ, ᱟᱫᱷᱟᱨ ᱠᱟᱨᱰ ᱠᱚ ᱦᱟᱱᱮ ᱦᱟᱱᱛᱮ ᱨᱮ ᱵᱩᱡᱩᱨ ᱛᱟᱦᱮᱸ ᱠᱟᱱᱟ᱾ ᱟᱫᱷᱟᱨ ᱠᱟᱨᱰ ᱜᱮ, ᱟᱫᱷᱟᱨ ᱠᱟᱨᱰ᱾ ᱦᱳᱭ᱾ ᱱᱚᱣᱟ ᱨᱮ ᱮᱴᱤᱮᱢ ᱠᱚ ᱦᱮᱱᱟᱜ ᱛᱤᱧᱟ, ᱮᱴᱤᱮᱢ᱾ ᱮᱴᱤᱮᱢ᱾ ᱦᱳᱭ᱾ ᱮᱴᱤᱮᱢ ᱫᱚ ᱟᱢ ᱵᱟᱰᱟᱭ ᱛᱟᱞᱟᱝ ᱟᱢ ᱪᱮᱫ ᱠᱟᱱᱟ ᱮᱴᱤᱮᱢ? ᱟᱫᱚ ᱵᱟᱹᱧ ᱵᱟᱰᱟᱭᱟ, ᱤᱧ ᱢᱟ ᱵᱟᱹᱧ ᱵᱟᱰᱟᱭᱟ᱾ ᱮᱴᱤᱮᱢ ᱫᱚ ᱪᱮᱫ ᱠᱟᱱᱟ ᱵᱟᱵᱟ? ᱯᱟᱥ ᱵᱩᱦᱤ ᱵᱟᱰᱟᱭᱟ, ᱡᱟᱦᱟᱸ ᱯᱟᱥ ᱵᱩᱦᱤ᱾ ᱯᱟᱥ ᱵᱩᱦᱤ ᱫᱚ ᱵᱟᱝᱟ, ᱚᱱᱟ ᱫᱚ ᱵᱮᱝᱠ ᱮᱠᱟᱣᱩᱱᱴ, ᱵᱩᱡᱷᱟᱹᱣ ᱥᱮ? ᱚᱱᱟ ᱫᱚ ᱯᱟᱥ ᱵᱩᱦᱤ ᱠᱚ ᱢᱮᱛᱟᱜᱼᱟ, ᱵᱩᱡᱷᱟᱹᱣ? ᱯᱟᱥ ᱵᱩᱦᱤ᱾ ᱪᱮᱫ ᱵᱤᱱ ᱯᱟᱱᱛᱮ? ᱦᱮᱸ, ᱡᱟᱶᱟᱭ, ᱡᱚᱛᱚ ᱟᱹᱵᱤᱱ ᱧᱟᱢ ᱛᱟᱨᱟ ᱠᱮᱭᱟ ᱦᱚᱨ ᱨᱮ᱾ ᱦᱮᱸ᱾ ᱟᱹᱞᱤᱧ ᱢᱟ ᱦᱟᱲᱟᱢ ᱦᱚᱲ ᱞᱤᱧ ᱛᱟᱭᱱᱚᱢ ᱟᱠᱟᱱᱟ᱾ ᱦᱮᱛᱤ ᱠᱚ ᱪᱟᱠᱟ ᱫᱚ ᱚᱠᱟᱨᱮ ᱢᱟᱥᱮᱢ ᱵᱩᱡᱩᱨ ᱠᱮᱭᱟ? ᱢᱤᱫ ᱦᱚᱯᱚᱱ ᱮᱢᱟᱢᱟ ᱧᱮᱞᱟᱢ ᱱᱟ᱾ ᱦᱟᱯᱮ, ᱦᱟᱯᱮ, ᱦᱟᱯᱮ᱾ ᱮ ᱜᱚ, ᱥᱟᱹᱨᱤ ᱧᱟᱢ ᱢᱟ, ᱤᱧ ᱢᱟ ᱵᱟᱹᱧ ᱱᱤᱛᱚᱜ ᱡᱟᱶᱟᱭ ᱪᱮᱫ ᱞᱮᱠᱟᱛᱮ ᱢᱟᱥᱮ ᱜᱚᱦᱟᱭ ᱥᱮᱴᱮᱨᱟ? ᱮ ᱜᱚ, ᱚᱱᱟ ᱫᱚ ᱤᱧ ᱫᱚ ᱵᱟᱹᱧ ᱧᱟᱢ ᱟᱠᱟᱫᱼᱟ, ᱡᱟᱶᱟᱭ, ᱤᱧ ᱫᱚ ᱵᱟᱹᱧ ᱟᱫ ᱟᱠᱟᱫᱼᱟ᱾ ᱟᱸᱡᱚᱢ ᱵᱤᱱ, ᱟᱸᱡᱚᱢ ᱵᱤᱱ᱾ ᱟᱢ ᱵᱟᱵᱟ ᱵᱩᱡᱷᱟᱹᱣ ᱟᱭ ᱢᱮ, ᱤᱧ ᱫᱚ ᱵᱟᱹᱧ ᱟᱫ ᱟᱠᱟᱫᱼᱟ᱾ ᱱᱚᱣᱟ ᱡᱷᱩᱞᱟᱹ ᱨᱮᱫᱚ, ᱱᱚᱣᱟ ᱵᱮᱜᱽ ᱨᱮᱫᱚ ᱪᱟᱠᱟ ᱫᱚ ᱵᱟᱹᱱᱩᱜᱼᱟ᱾ ᱚᱱᱟ ᱪᱟᱠᱟ ᱚᱠᱟᱨᱮ ᱛᱟᱦᱮᱱ ᱫᱚ, ᱚᱱᱟ ᱫᱚ ᱢᱟᱨᱟᱝ ᱢᱟᱨᱟᱝ ᱵᱮᱜᱽ, ᱱᱚᱣᱟ ᱫᱚᱠᱚ ᱜᱚᱜᱟ᱾ ᱱᱚᱰᱮ ᱟᱲᱟᱜ ᱵᱤᱱ ᱥᱮ᱾ ᱵᱟᱵᱮᱨ ᱠᱚᱛᱮ ᱠᱤᱱ ᱛᱚᱞ ᱠᱮᱜᱼᱟ᱾ ᱱᱚᱣᱟ ᱨᱟᱲᱟᱭ ᱵᱤᱱ᱾ ᱨᱟᱲᱟᱭ ᱵᱤᱱ ᱱᱚᱣᱟ, ᱦᱮᱸ, ᱨᱟᱲᱟᱭ ᱵᱤᱱ᱾ ᱢᱟ, ᱢᱟ, ᱨᱟᱲᱟᱭ ᱢᱮ᱾ ᱱᱚᱣᱟ ᱫᱚᱠᱚ ᱜᱚᱜᱟ᱾ ᱦᱚᱞᱟ ᱡᱮ ᱜᱚᱜ ᱠᱟᱛᱮ ᱡᱟᱦᱟᱸ ᱞᱮᱠᱟ ᱵᱟᱹᱧ ᱦᱮᱡ ᱮᱱᱟ, ᱦᱳᱭ, ᱦᱳᱭ, ᱚᱱᱠᱟ ᱠᱚ ᱜᱚᱜᱟ᱾ ᱱᱚᱣᱟ ᱨᱮᱫᱚ ᱪᱟᱠᱟ ᱫᱚ ᱵᱟᱹᱱᱩᱜᱼᱟ᱾ ᱦᱮᱸ, ᱡᱟᱶᱟᱭ ᱵᱟᱹᱞᱤᱧ ᱞᱟᱞᱟ ᱫᱟᱜ ᱠᱟᱱ ᱫᱚ᱾ ᱟᱫᱚ ᱜᱚ, ᱟᱢᱟᱭ ᱦᱚᱸ ᱵᱩᱰᱷᱤ ᱮᱨᱟ ᱦᱚᱲ᱾ ᱱᱩᱭ ᱫᱚ ᱱᱟ ᱫᱤᱯᱤᱞ ᱫᱚ ᱫᱟᱲᱮᱭᱟᱜ ᱠᱟᱱᱟ ᱛᱚᱵᱮ ᱛᱚ᱾ ᱤᱥ᱾ ᱚᱱᱟ ᱠᱷᱟᱹᱛᱤᱨ ᱥᱚᱡᱷᱮ ᱱᱚᱣᱟ ᱫᱚ ᱜᱚᱦᱟᱨ ᱱᱚᱣᱟ ᱱᱚᱛᱮ ᱫᱚ ᱚᱠᱟ ᱥᱮᱱ ᱛᱮ? ᱱᱚᱣᱟ ᱦᱚᱨ ᱛᱮᱫᱚ ᱚᱠᱟ ᱥᱮᱱ? ᱮ ᱡᱟᱶᱟᱭ, ᱱᱚᱣᱟ ᱫᱚ ᱵᱟᱹᱫᱽ ᱮᱢ ᱯᱟᱨᱚᱢ ᱞᱮᱠᱷᱟᱱ ᱜᱮ ᱵᱚᱥ ᱥᱴᱮᱱᱰ ᱧᱮᱞᱚᱜ ᱠᱟᱱ ᱫᱚ ᱚᱱᱮ᱾ ᱚᱱᱮ, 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 ᱚ, ᱚᱱᱮ ᱜᱟᱰᱟ ᱵᱟᱵᱟ ᱱᱚᱝᱠᱟ, ᱧᱮᱞᱚᱜ ᱠᱟᱱᱟ᱾ ᱱᱚᱝᱠᱟ ᱛᱮ ᱦᱚᱨ ᱦᱮᱱᱟᱜᱼᱟ᱾ ᱦᱮᱸ, ᱱᱚᱣᱟ ᱥᱩᱨ ᱫᱷᱟᱨᱟ᱾ ᱦᱚᱞᱟ ᱫᱚ ᱚᱱᱮ ᱡᱮᱞᱤᱧ ᱞᱟᱹᱭᱮᱫᱼᱟ, ᱦᱮᱸ᱾ ᱚᱱᱮ ᱡᱮ ᱵᱟᱹᱫᱽ ᱧᱮᱞᱚᱜ ᱠᱟᱱ ᱫᱚ, ᱚᱱᱟ ᱵᱟᱹᱫᱽ ᱮᱢ ᱯᱟᱨᱚᱢ ᱞᱮᱠᱷᱟᱱ ᱜᱮ ᱵᱚᱥ ᱥᱴᱮᱱᱰ ᱧᱮᱞᱚᱜ ᱠᱟᱱᱟ᱾ ᱦᱳᱭ, ᱦᱳᱭ, ᱟᱫᱚ ᱤᱧ ᱢᱟ ᱵᱮᱪᱟᱨᱟ ᱠᱷᱚᱴᱮ ᱛᱟᱲᱟᱢ ᱦᱚᱸ ᱵᱟᱹᱧ ᱫᱟᱲᱮᱭᱟᱜᱼᱟ᱾ ᱟᱫᱚ ᱟᱛᱨᱟ ᱠᱷᱟᱹᱛᱤᱨ ᱱᱚᱝᱠᱟ ᱛᱤᱧ ᱜᱚᱦᱚᱲ ᱟᱹᱜᱩᱭᱮᱫᱼᱟ᱾ ᱢᱟᱲᱟᱝ ᱨᱮᱵᱤᱱ ᱢᱟᱲᱟᱝ ᱦᱮᱡ ᱟᱠᱟᱱᱟ ᱵᱟ? ᱤᱧ ᱫᱚ ᱦᱚᱞᱟ ᱫᱚ ᱦᱟᱱᱟ ᱦᱚᱨ ᱛᱤᱧ ᱦᱮᱡ ᱟᱠᱟᱱᱟ᱾ ᱦᱟᱱᱟ ᱦᱚᱨ ᱛᱮᱫᱚ ᱟᱹᱪᱩᱨ ᱠᱟᱛᱮᱱ ᱵᱟᱵᱟ ᱦᱳᱭ, ᱦᱳᱭ᱾ ᱦᱩᱭᱩᱜᱼᱟ᱾ ᱦᱳᱭ᱾ ᱦᱮᱸ, ᱱᱚᱰᱮ ᱫᱚ ᱵᱟᱹᱫᱮᱢ ᱯᱟᱨᱚᱢ ᱞᱮᱠᱷᱟᱱ ᱜᱮ ᱚᱸᱰᱮ ᱜᱟᱰᱟ ᱧᱮᱞᱚᱜ ᱠᱟᱱᱟ᱾ ᱵᱟᱨ ᱴᱟᱸᱰᱟ ᱜᱟᱱᱮᱢ ᱯᱷᱟᱸᱰᱟ ᱞᱮᱠᱷᱟᱱ ᱜᱮᱢ ᱥᱮᱴᱮᱨᱟ᱾ ᱵᱷᱟᱹᱜᱤᱧ ᱦᱮᱡ ᱮᱱ ᱛᱮ ᱥᱮ, ᱵᱟᱠᱷᱟᱡ ᱢᱟ ᱤᱭᱟᱹ ᱚᱱᱟ ᱜᱟᱰᱟ ᱨᱮ ᱚᱠᱟ ᱞᱮᱠᱟ ᱵᱤᱱ ᱯᱟᱨᱚᱢ ᱠᱮᱭᱟ? ᱱᱚᱣᱟ ᱢᱟ ᱪᱟᱠᱟ ᱵᱤᱱ ᱵᱟᱲᱟᱭᱟ ᱢᱮᱱᱟᱜᱼᱟ, ᱯᱟᱞᱮ ᱯᱟᱭᱨᱟ ᱯᱟᱨᱚᱢ ᱠᱚᱜᱼᱟ ᱵᱟ, ᱜᱚᱦᱚᱲ ᱤᱫᱤ ᱠᱮᱭᱟ ᱵᱤᱱ ᱵᱟ᱾ ᱟᱫᱚ ᱡᱟᱶᱟᱭ, ᱵᱷᱩᱞ ᱫᱚ ᱟᱹᱵᱤᱱᱟᱜ ᱜᱮᱞᱤᱧ ᱢᱮᱱᱟ᱾ ᱪᱮᱫᱟᱜ? ᱟᱨ ᱵᱮᱥ ᱴᱷᱤᱠ ᱱᱚᱣᱟ ᱥᱟᱢᱟᱱ ᱠᱚᱫᱚ ᱵᱷᱤᱛᱤᱨ ᱯᱚᱠᱮᱴ ᱨᱮᱵᱤᱱ ᱥᱟᱢᱵᱟᱣᱟ᱾ ᱵᱷᱤᱛᱤᱨ ᱯᱚᱠᱮᱴ ᱱᱚᱣᱟ ᱜᱚᱦᱚᱲ ᱠᱟᱛᱷᱟ ᱵᱟᱝᱟ ᱥᱮ, ᱟᱹᱵᱤᱱ ᱫᱟᱜ ᱠᱚᱨᱮ ᱵᱤᱱ ᱜᱚᱦᱚᱲ ᱠᱮᱭᱟ ᱱᱟ ᱨᱮ᱾ ᱟᱹᱞᱤᱧ ᱫᱚᱞᱤᱧ ᱵᱟᱰᱟᱭᱟ ᱚᱱᱟ ᱫᱚ ᱪᱟᱠᱟ ᱛᱟᱦᱮᱱᱟ, ᱚᱱᱟ ᱫᱚ ᱵᱟᱹᱞᱤᱧ ᱧᱟᱢᱮᱫ, ᱪᱟᱠᱟ ᱵᱟᱹᱞᱤᱧ ᱧᱟᱢᱮᱫ᱾ ᱚᱠᱟ ᱨᱮᱵᱤᱱ ᱧᱮᱞ ᱠᱮᱜᱼᱟ ᱪᱟᱠᱟ ᱛᱟᱦᱮᱸ? ᱵᱷᱤᱰᱤᱭᱳ ᱨᱮ? ᱦᱳᱭ, ᱦᱳᱭ, ᱩᱱᱠᱩ ᱡᱮ ᱜᱚᱲᱚᱢ ᱜᱤᱫᱽᱨᱟᱹ ᱠᱚᱠᱚ ᱫᱮᱠᱷᱟᱣ ᱩᱱᱠᱩ ᱠᱚᱠᱚ ᱫᱮᱠᱷᱟᱣ᱾ ᱦᱳᱭ, ᱦᱳᱭ᱾ ᱚᱱᱟ ᱨᱮᱵᱤᱱ ᱧᱮᱞ ᱠᱟᱜᱼᱟ, ᱜᱚᱦᱚᱲ ᱟᱠᱚ ᱵᱟ? ᱜᱚᱦᱚᱲ ᱟᱹᱪᱩᱨᱟ᱾ ᱟᱫᱚ ᱚᱱᱟ ᱦᱮᱱᱰᱮᱞ ᱵᱟᱹᱱᱩᱜ ᱠᱷᱟᱱ ᱵᱤᱱ ᱞᱟᱹᱭᱮᱜᱼᱟ ᱵᱟᱵᱮᱨ ᱛᱟᱱᱟᱜ ᱛᱚᱞ ᱦᱩᱭᱩᱜᱼᱟ᱾ ᱡᱟᱦᱟᱱᱟᱜ ᱛᱮᱜᱮ ᱜᱚᱦᱚᱲ ᱞᱮᱠᱷᱟᱱ ᱦᱩᱭᱱᱟ᱾ ᱴᱷᱤᱠ ᱜᱮᱭᱟ, ᱴᱷᱤᱠ ᱜᱮᱭᱟ᱾ ᱟᱫᱚ ᱵᱟᱹᱲᱛᱤ ᱵᱟᱝ ᱤᱭᱟᱹ, ᱚᱠᱛᱚ ᱠᱚ ᱯᱚᱞᱚᱢᱚᱜ ᱠᱟᱱᱟ, ᱵᱩᱡᱷᱟᱹᱣ᱾ ᱟᱫᱚ ᱱᱚᱜᱼᱚᱭ ᱱᱮᱜᱼᱮ ᱱᱤᱭᱟᱹ ᱜᱮ ᱢᱩᱪᱟᱹᱫ ᱧᱮᱯᱮᱞ᱾ ᱟᱫᱚ ᱟᱞᱚᱵᱤᱱ ᱥᱮᱱᱚᱜᱼᱟ ᱟᱹᱵᱤᱱ, ᱩᱱᱟᱹᱜ ᱟᱞᱚᱵᱤᱱ ᱠᱚᱥᱴᱚ᱾ ᱜᱟᱰᱟ ᱞᱤᱧ ᱯᱟᱨᱚᱢ ᱦᱚᱴᱚ ᱵᱟᱝᱟ, ᱵᱟᱝᱟ, ᱟᱹᱵᱤᱱ ᱯᱟᱨᱚᱢ ᱟᱨᱚ ᱵᱤᱱ ᱨᱩᱣᱟᱹᱲ ᱫᱟᱲᱮᱭᱟᱜᱼᱟ᱾ ᱨᱩᱣᱟᱹᱲ ᱫᱟᱲᱮᱭᱟᱜᱼᱟ ᱵᱤᱱ ᱥᱮ ᱵᱟᱝ? ᱵᱟᱝᱟ, ᱵᱟᱝᱟ, ᱟᱹᱞᱤᱧ ᱮᱠᱞᱟ ᱞᱤᱧ ᱥᱮᱱᱚᱜ ᱠᱟᱱᱟ᱾ ᱢᱤᱫᱴᱟᱝ ᱠᱟᱹᱢᱤ ᱵᱤᱱ, ᱦᱮᱸ᱾ ᱟᱫᱚ ᱱᱤᱛ ᱨᱮᱫᱚ ᱦᱟᱸᱜ ᱵᱟᱹᱞᱤᱧ ᱦᱤᱡᱩᱜᱼᱟ, ᱛᱤᱥ ᱞᱤᱧ ᱨᱩᱣᱟᱹᱲᱟ ᱦᱟᱸᱜ, ᱵᱩᱡᱷᱟᱹᱣ ᱥᱮ, ᱦᱟᱭᱫᱨᱟᱵᱟᱫᱽ, ᱩᱱ ᱡᱚᱠᱷᱟᱜ ᱦᱟᱸᱜ ᱞᱤᱧ ᱫᱩᱥᱨᱟᱹ ᱞᱤᱧ ᱵᱚᱞᱚ ᱛᱚᱨᱟᱜᱼᱟ᱾ ᱚᱠᱚᱭᱟᱜ ᱵᱟᱹᱫᱽ ᱵᱤᱱ ᱨᱩᱣᱟᱹᱲᱟ ᱡᱟᱶᱟᱭ? ᱟᱨ ᱫᱩᱥᱨᱟᱹ ᱵᱟᱹᱞᱤᱧ ᱟᱸᱡᱚᱢ ᱞᱮᱜᱼᱟ᱾ ᱦᱟᱭᱫᱨᱟᱵᱟᱫᱽ ᱠᱟᱹᱢᱤ᱾ ᱦᱟᱭᱫᱨᱟ ᱦᱟᱲᱟᱢᱟᱜ ᱠᱟᱹᱢᱤ᱾ ᱮ ᱜᱚ, ᱠᱟᱹᱢᱤ, ᱠᱟᱹᱢᱤ, ᱵᱟᱦᱨᱮ ᱫᱤᱥᱚᱢ ᱠᱟᱹᱢᱤ᱾ ᱡᱟᱶᱟᱭ ᱫᱚ ᱟᱨᱚ ᱵᱟᱦᱨᱮ ᱫᱤᱥᱚᱢ ᱠᱟᱹᱢᱤ ᱫᱚ᱾ ᱮ ᱡᱟᱶᱟᱭ, ᱟᱸᱡᱚᱢᱮᱜᱼᱟ ᱵᱤᱱ? ᱦᱮᱸ᱾ ᱡᱚᱠᱷᱚᱱ ᱟᱹᱵᱤᱱ ᱦᱟᱭᱫᱨᱟ ᱠᱟᱹᱢᱤ ᱵᱤᱱ ᱪᱟᱞᱟᱜ ᱫᱚ, ᱦᱮᱸ᱾ ᱦᱚᱯᱚᱱ ᱮᱨᱟᱧ ᱥᱟᱶᱛᱮ ᱟᱹᱜᱩ ᱛᱚᱨᱟᱭ ᱵᱤᱱ᱾ ᱴᱷᱤᱠ ᱜᱮᱭᱟ, ᱮᱱ ᱦᱤᱞᱳᱜ ᱞᱤᱧ 3 ᱠᱤᱞᱳ ᱜᱟᱱ ᱥᱩᱠᱨᱤ ᱡᱤᱞ ᱵᱚ ᱡᱚᱢᱟ᱾ ᱵᱟᱝᱟ, ᱵᱟᱝᱟ, ᱵᱟᱝᱟ᱾ ᱥᱩᱠᱨᱤ ᱡᱤᱞ ᱫᱚ ᱵᱟᱵᱚᱱ ᱡᱚᱢᱟ, ᱦᱚᱞᱟ ᱞᱤᱧ ᱡᱚᱢ ᱠᱮᱜᱼᱟ ᱟᱹᱰᱤ ᱜᱟᱱ᱾ ᱟᱹᱰᱤ ᱜᱟᱱ ᱡᱤᱞ ᱞᱤᱧ ᱡᱚᱢ ᱠᱮᱜᱼᱟ, ᱵᱩᱡᱷᱟᱹᱣ᱾ ᱵᱟᱝᱟ, ᱵᱟᱝᱟ, ᱟᱫᱚ ᱡᱤᱞ ᱠᱚ ᱵᱟᱝ ᱡᱚᱢ ᱦᱩᱭᱩᱜᱼᱟ᱾ ᱴᱷᱤᱠ ᱜᱮᱭᱟ᱾ ᱴᱷᱤᱠ ᱜᱮᱭᱟ, ᱚᱱᱟ ᱦᱟᱭᱫᱨᱟᱵᱟᱫᱽ ᱠᱟᱹᱢᱤ ᱦᱤᱞᱳᱜ ᱦᱟᱸᱜ ᱞᱤᱧ ᱵᱚᱞᱚ ᱛᱚᱨᱟᱜᱼᱟ, ᱦᱳᱭ ᱱᱟ? ᱦᱚᱯᱚᱱ ᱮᱨᱟᱧ ᱫᱚ ᱟᱹᱜᱩ ᱛᱚᱨᱟᱭ ᱵᱤᱱ᱾ ᱱᱤᱦᱟᱹᱛᱤ, ᱱᱤᱦᱟᱹᱛᱤ᱾ ᱠᱟᱱᱮ ᱠᱟᱱ ᱞᱤᱧ ᱢᱮᱛᱟᱵᱤᱱ ᱠᱟᱱᱟ᱾ ᱦᱳᱭ, ᱦᱳᱭ, ᱢᱟ, ᱱᱚᱰᱮ ᱜᱮ ᱢᱟ᱾ ᱦᱳᱭ, ᱦᱳᱭ, ᱢᱟ᱾ ᱦᱳᱭ, ᱢᱟ, ᱴᱷᱤᱠ ᱜᱮᱭᱟ, ᱵᱟᱵᱟ ᱛᱤ ᱢᱟ᱾ ᱦᱳᱭ, ᱢᱟ᱾ ᱴᱷᱤᱠ ᱜᱮᱭᱟ, ᱴᱷᱤᱠ ᱜᱮᱭᱟ, ᱢᱟ, ᱦᱮᱸ᱾ ᱢᱟ ᱛᱚᱵᱮ ᱡᱟᱶᱟᱭ ᱢᱟ᱾ ᱤᱱᱠᱟᱹ ᱜᱮ, ᱦᱮᱸ? ᱦᱮᱸ, ᱢᱟ᱾ ᱵᱮᱥ ᱨᱮ ᱨᱩᱣᱟᱹᱲ ᱵᱤᱱ᱾ ᱦᱳᱭ, ᱵᱮᱥ ᱛᱮᱜᱮ ᱞᱤᱧ ᱨᱩᱣᱟᱹᱲ ᱠᱟᱱᱟ᱾ ᱦᱳᱭ, ᱫᱮᱞᱟ, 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 ᱪᱚᱞᱚ ᱥᱮ ᱢᱟᱲᱟᱝ ᱢᱟ᱾ ᱮᱱᱛᱮ ᱵᱩᱰᱷᱤ ᱮᱨᱟ ᱦᱚᱲ ᱵᱟᱢ ᱛᱟᱲᱟᱢ ᱫᱟᱲᱮᱭᱟᱜᱼᱟ, ᱵᱮᱪᱟᱨᱟ ᱦᱚᱲ᱾ ᱢᱟ ᱡᱟᱶᱟᱭ ᱢᱟ᱾ ᱦᱮᱸ, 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 ᱢᱟ, ᱞᱤᱧ ᱨᱩᱣᱟᱹᱲ ᱠᱟᱱᱟ ᱟᱹᱞᱤᱧ ᱫᱚ᱾ ᱵᱟᱯ ᱨᱮ, ᱱᱟᱹᱭᱦᱟᱹᱨ ᱨᱮᱱᱟᱜ ᱴᱮᱱᱥᱚᱱ ᱱᱩᱱᱟᱹᱜ ᱰᱷᱮᱨᱟ ᱢᱮᱱᱛᱮ ᱢᱟᱹᱞᱩᱢ ᱵᱟᱝ ᱛᱟᱦᱮᱸ ᱠᱟᱱᱟ᱾ ᱡᱩᱫᱤᱧ ᱵᱟᱲᱟᱭ ᱠᱮᱭᱟ ᱱᱚᱝᱠᱟ ᱴᱮᱱᱥᱚᱱ ᱧᱟᱢᱚᱜᱼᱟ, ᱛᱚᱵᱮ ᱫᱚ ᱦᱟᱭᱫᱨᱟᱵᱟᱫᱽ ᱠᱷᱚᱡ ᱥᱤᱫᱷᱟᱹ ᱟᱞᱮ ᱚᱲᱟᱜ ᱛᱮᱜᱤᱧ ᱥᱮᱱ ᱠᱚᱜᱼᱟ ᱦᱩᱱᱟᱹᱝ᱾ ᱱᱚᱛᱮ ᱫᱚ ᱱᱟᱹᱭᱦᱟᱹᱨ ᱥᱮᱱ ᱫᱚ ᱛᱤᱥ ᱨᱮᱦᱚᱸ ᱵᱟᱹᱧ ᱯᱟᱨᱚᱢ ᱠᱚᱜᱼᱟ᱾ ᱡᱟᱦᱟᱸ ᱟᱠᱟᱱ ᱜᱮ ᱴᱮᱱᱥᱚᱱ ᱢᱟᱧ ᱧᱟᱢ ᱠᱟᱜᱼᱟ, ᱦᱟᱯᱮᱧ ᱪᱟᱞᱟᱣ ᱞᱮᱱ ᱜᱮ, ᱵᱟᱠᱷᱟᱡ ᱵᱚᱥ ᱠᱚᱧ ᱯᱷᱮᱞᱚᱜᱼᱟ ᱦᱟᱸᱜ᱾